ᱫᱮᱞᱟ ᱵᱚᱱ ᱟᱨ ᱠᱟᱹᱴᱤᱡ ᱵᱚᱱ ᱫᱟᱬᱟ ᱞᱮᱜᱮ ᱟᱨ ᱛᱮᱦᱮᱧᱟᱜ ᱮᱱᱡᱚᱭᱢᱮᱱᱴ ᱵᱚᱱ ᱦᱟᱛᱟᱣ ᱞᱮᱜᱮ᱾ ᱦᱚᱸ, ᱚᱱᱛᱮ ᱜᱮ᱾ ᱦᱤᱡᱩᱜ ᱯᱮ᱾ ᱦᱤᱡᱩᱜ ᱯᱮ, ᱠᱟᱠᱩ, ᱦᱤᱡᱩᱜ ᱯᱮ᱾ ᱫᱮᱞᱟ ᱵᱚᱱ᱾ ᱟᱹᱰᱤ ᱩᱫᱽᱜᱟᱹᱨ᱾ ᱯᱮ ᱧᱮᱞᱟ ᱱᱚᱰᱮ ᱱᱤᱛᱚᱜ ᱦᱮᱞᱤᱠᱚᱯᱴᱟᱨ ᱯᱷᱮᱰ ᱟᱠᱟᱱᱟ ᱟᱨ ᱢᱚᱱᱛᱨᱤ ᱚᱸᱰᱮ ᱵᱷᱤᱛᱨᱤ ᱨᱮᱜᱮ ᱢᱮᱱᱟᱭᱟ᱾ ᱟᱨ ᱠᱤᱪᱷᱩ ᱜᱷᱟᱹᱲᱤ ᱯᱚᱨᱮ ᱠᱷᱟᱡ ᱜᱮᱵᱚᱱ ᱧᱮᱞ ᱧᱟᱢᱟ᱾ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱦᱮᱸ? ᱵᱟᱭ, ᱵᱟᱠᱚ ᱯᱷᱮᱰ ᱠᱟᱱᱟ? ᱧᱮᱞᱮ᱾ ᱥᱤᱛᱩᱝ ᱛᱮ ᱱᱩᱠᱩ ᱦᱚᱲ ᱦᱚᱸ᱾ ᱦᱮᱸ? ᱧᱮᱞ ᱛᱟᱵᱚᱱ ᱯᱮ ᱱᱤᱛᱚᱜ ᱱᱚᱣᱟ ᱤᱭᱟᱹ ᱦᱮᱞᱤᱠᱚᱯᱴᱟᱨ ᱠᱷᱚᱱ ᱟᱵᱚᱨᱮᱱ ᱢᱚᱱᱛᱨᱤ ᱩᱰᱩᱠᱚᱜ ᱛᱟᱵᱚᱱᱟ ᱟᱨ ᱵᱚᱱ ᱧᱮᱞ ᱫᱟᱲᱮᱭᱟᱭᱟ᱾ ᱱᱤᱛᱚᱜ ᱪᱟᱨᱚ ᱛᱚᱨᱚᱯ ᱜᱟᱨᱰᱤᱝ ᱞᱟᱜᱟᱣᱟ ᱢᱮᱱᱟᱜ ᱠᱚᱣᱟ ᱟᱨ ᱠᱤᱪᱷᱩ ᱜᱷᱟᱹᱲᱤ ᱯᱚᱨᱮ ᱠᱷᱟᱡ ᱜᱮ ᱱᱤᱛ ᱦᱟᱸᱜ ᱩᱰᱩᱠᱚᱜᱼᱟ᱾ ᱱᱚᱣᱟ ᱵᱚᱱ ᱧᱮᱞ ᱫᱟᱲᱮ ᱠᱚᱣᱟ ᱟᱨ ᱟᱹᱰᱤ ᱩᱛᱟᱹᱨ ᱦᱚᱲ ᱦᱚᱸᱠᱚ ᱥᱮᱴᱮᱨ ᱟᱠᱟᱱᱟ, ᱡᱟᱦᱟᱸ ᱧᱮᱞ ᱫᱟᱲᱮ ᱠᱚᱣᱟ᱾ ᱟᱨ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ, ᱠᱤᱪᱷᱩ ᱜᱷᱟᱹᱲᱤ ᱯᱚᱨᱮ ᱠᱷᱟᱡ ᱜᱮ ᱟᱵᱚᱨᱮᱱ ᱢᱚᱱᱛᱨᱤ ᱩᱰᱩᱠᱚᱜ ᱛᱟᱵᱚᱱᱟ ᱱᱚᱣᱟ ᱦᱮᱞᱤᱠᱚᱯᱴᱟᱨ ᱠᱷᱚᱱ ᱟᱨ ᱵᱚᱱ ᱧᱮᱞ ᱫᱟᱲᱮᱭᱟᱭᱟ᱾ ᱟᱨ ᱯᱮ ᱧᱮᱞᱟ ᱱᱤᱛᱚᱜ ᱟᱹᱰᱤ ᱜᱟᱱ ᱦᱚᱲ ᱱᱚᱜᱼᱚᱭ ᱥᱟᱯᱲᱟᱜ ᱠᱟᱱᱟ ᱠᱚ ᱥᱮ ᱵᱷᱤᱛᱨᱤ ᱨᱮᱜᱮ᱾ ᱡᱟᱨᱣᱟ ᱠᱟᱱᱟ ᱠᱚ ᱩᱱᱤ ᱢᱚᱱᱛᱨᱤ ᱧᱮᱞ ᱞᱟᱹᱜᱤᱫ᱾ ᱟᱨ ᱟᱹᱰᱤ ᱡᱚᱢᱚᱠ ᱥᱚᱢᱚᱠ ᱛᱮᱦᱮᱧ 30 ᱡᱩᱱ ᱵᱷᱚᱜᱽᱱᱟᱰᱤ ᱨᱮ ᱡᱟᱦᱟᱸ ᱢᱟᱱᱟᱣ ᱦᱩᱭᱩᱜ ᱠᱟᱱ ᱦᱩᱞ ᱫᱤᱵᱚᱥ᱾ हजार मंत्री को देखने के लिए हजार लोग खड़ा है इधर, वो इसी में सो गया लगता है। ᱧᱮᱞ ᱛᱟᱵᱚᱱ ᱯᱮ, ᱠᱤᱪᱷᱩ ᱜᱷᱟᱹᱲᱤ ᱯᱚᱨᱮ ᱠᱷᱟᱡ ᱜᱮ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱟᱨ सोया नहीं। ᱴᱷᱤᱠ ᱜᱮᱭᱟ, ᱧᱮᱞ ᱛᱟᱵᱚᱱ ᱯᱮ᱾ रूम में सो गया। ᱚᱸᱰᱮ ᱫᱚ ᱛᱷᱚᱲᱮ ᱦᱮᱱᱟᱭᱟ, ᱚᱱᱟ ᱯᱩᱞᱤᱥ ᱦᱮᱱᱟᱜ ᱠᱚᱣᱟ ᱚᱱᱟ ᱨᱮ ᱢᱟ᱾ ᱩᱱᱤ ᱢᱟ ᱱᱤᱛᱚᱜ ᱦᱤᱡᱩᱜᱼᱟ᱾ ᱩᱱᱤ ᱱᱤᱛᱚᱜ ᱦᱤᱡᱩᱜᱼᱟ᱾ ᱮ ᱢᱟᱨᱟᱝᱵᱟ, ᱛᱷᱚᱲᱟ ᱥᱟᱭᱤᱰ ᱦᱤᱡᱩᱜ ᱥᱮ᱾ ᱢᱟᱨᱟᱝ ᱠᱚ ᱠᱚ ᱧᱮᱞ ᱠᱮᱫ ᱠᱚ᱾ ᱦᱮᱸ, ᱧᱮᱞ᱾ ᱵᱟᱭ ᱦᱮᱡ ᱠᱟᱱᱟ ᱜᱤᱫᱽᱨᱟᱹ ᱫᱚ᱾ ᱦᱮᱡ ᱞᱮᱱᱠᱷᱟᱱ ᱟᱞᱮ ᱜᱮᱞᱮ ᱚᱱᱛᱮ ᱵᱟᱞᱮ ᱪᱟᱞᱟᱜ ᱪᱮ᱾ ᱦᱮᱡ ᱞᱮᱱᱠᱷᱟᱱ ᱟᱞᱮ ᱞᱮ ᱚᱪᱚᱜᱚᱜᱼᱟ᱾ ᱟᱞᱮ ᱦᱟᱱᱛᱮ ᱨᱮ ᱛᱟᱭᱚᱢ ᱥᱮᱫ ᱦᱤᱡᱩᱜ ᱯᱮ ᱟᱫᱚ᱾ ᱟᱫᱚ ᱢᱮᱱ ᱠᱟᱛᱮ ᱫᱚ ᱵᱟᱝ᱾ ᱥᱟᱠᱲᱟᱜ ᱢᱮᱥᱮ ᱛᱷᱚᱲᱟ ᱜᱟᱱ᱾ ᱦᱮᱸ, ᱦᱳᱭ, ᱯᱩᱨᱟᱹ ᱥᱤᱞᱯᱤ ᱨᱮ ᱥᱟᱠᱲᱟᱣ ᱠᱟᱱᱟ ᱤᱧ ᱫᱚ᱾ ᱟᱫᱚ ᱮ ᱯᱮᱲᱟ ᱦᱚᱲ, ᱚᱪᱚᱜᱚᱜ ᱯᱮ, ᱩᱥᱩᱞ ᱩᱥᱩᱞ ᱜᱮᱭᱟ ᱯᱮ᱾ ᱠᱷᱟᱴᱚ ᱠᱷᱟᱴᱚ ᱠᱚᱫᱚ ᱞᱟᱦᱟ ᱠᱟᱞᱮ ᱯᱮ᱾ ᱠᱚ ᱵᱟᱲᱟᱭ ᱛᱟᱠᱚ᱾ ᱡᱟᱨᱟ ᱦᱩᱫᱤᱥ᱾ ᱱᱟᱥᱮᱱᱟᱜ ᱦᱚᱸ ᱵᱟᱹᱧ ᱧᱮᱧᱮᱞ᱾ ᱱᱚᱣᱟ ᱨᱮ ᱢᱮᱱᱟᱭᱟ᱾ ᱚᱪᱚᱜᱚᱜ ᱠᱚ ᱛᱚᱵ ᱱᱮᱢ ᱧᱮᱞ ᱠᱚ᱾ ᱚᱱᱮ ᱵᱤᱡᱚᱭ ᱦᱟᱸᱥᱫᱟ᱾ ᱡᱚᱛᱚ ᱦᱚᱲ ᱚᱱᱟ ᱨᱮᱜᱮ ᱦᱮᱱᱟᱜ ᱠᱚᱣᱟ᱾ ᱩᱱᱠᱤᱱ ᱵᱟᱱᱟᱨ᱾ ᱚᱠᱚᱭ ᱛᱟᱹᱠᱤᱱ? ᱠᱚᱞᱯᱚᱱᱟ ᱦᱚᱸ ᱦᱮᱡ ᱮᱱᱟ᱾ ᱪᱮ? ᱧᱮᱞ ᱧᱟ᱾ ᱦᱟᱯᱮ, ᱦᱟᱯᱮ᱾ ᱦᱮᱸ, ᱦᱮᱸ, ᱴᱷᱤᱠ ᱜᱮᱭᱟ᱾ ᱧᱮᱞ ᱧᱟᱢ, ᱦᱟᱯᱮ, ᱦᱟᱯᱮ᱾ ᱦᱮᱞᱳ᱾ ᱞᱟᱹᱭ ᱛᱟᱞᱟᱝ ᱢᱮ᱾ ᱞᱟᱹᱭ ᱢᱮ᱾ ᱦᱮᱞᱳ᱾ ᱟᱨ ᱢᱤᱫᱴᱮᱱ᱾ ᱦᱟᱯᱮ, ᱦᱟᱯᱮ᱾ ᱱᱚᱰᱮ ᱵᱚᱞᱚ ᱞᱟᱦᱟ ᱱᱚᱰᱮ ᱦᱤᱡᱩᱜ ᱢᱮ᱾ ᱩᱱᱠᱩ ᱠᱚ ᱫᱮᱡ ᱮᱱ ᱢᱟ᱾ ᱧᱮᱞ ᱛᱩᱫ ᱛᱩᱫ᱾ ᱦᱮᱸ᱾ ᱦᱟᱴᱟᱜ ᱠᱷᱚᱡ ᱠᱚ ᱩᱰᱩᱠ ᱮᱱᱟ ᱩᱱᱠᱩ᱾ ᱚᱠᱚᱭ ᱠᱮᱫᱟ ᱵᱚᱱ ᱭᱟᱨ? ᱫᱷᱩᱛ ᱛᱟᱹᱨᱤ᱾ ᱦᱮᱸ, ᱭᱟ, ᱦᱟᱱᱟ ᱥᱟᱛᱮ ᱩᱰᱩᱠ ᱮᱱᱟ᱾ ᱦᱟᱱᱟ ᱥᱟᱛᱮ ᱩᱰᱩᱠ ᱮᱱᱟ᱾ ᱪᱟᱵᱟᱭᱮᱱᱟ ᱵᱚᱱ᱾ ᱦᱟᱴᱟᱜ ᱠᱷᱚᱡ ᱩᱰᱩᱠ ᱮᱱᱟ᱾ ᱵᱚᱞᱚᱭᱮᱱᱟ᱾ ᱥᱟᱱᱟᱢ ᱜᱮᱞᱟᱭᱮᱱᱟ ᱵᱟᱝ? ᱵᱚᱞᱚᱭᱮᱱᱟ, ᱮᱸᱰᱮ ᱜᱮ ᱵᱚᱞᱚᱭᱮᱱᱟ᱾ ᱵᱚᱞᱚᱭᱮᱱᱟ᱾ ᱱᱚᱸᱰᱮ ᱠᱚ ᱵᱚᱞᱚᱭᱮᱱᱟ, ᱦᱟᱸᱰᱮ ᱠᱚ ᱩᱰᱩᱠ᱾ ᱵᱚᱞᱚᱭᱮᱱᱟ᱾ ᱦᱟᱸᱰᱮ ᱠᱚ, ᱱᱚᱸᱰᱮ ᱠᱚ ᱩᱰᱩᱠ, ᱱᱚᱸᱰᱮ ᱠᱚ ᱵᱚᱞᱚᱭᱮᱱᱟ, ᱦᱟᱸᱰᱮ ᱠᱚ᱾ ᱦᱮᱞᱳ᱾ ᱱᱚᱸᱰᱮ ᱠᱚ ᱯᱷᱮᱰ ᱠᱟᱛᱮ ᱚᱸᱰᱮ ᱚᱲᱟᱜ ᱞᱮ ᱦᱮᱡ ᱠᱟᱱᱟ ᱟᱞᱮ ᱢᱟ ᱟᱹᱛᱩ ᱛᱮ᱾ ᱟᱹᱛᱩ ᱛᱮ᱾ ᱦᱟᱹᱱᱤ᱾ ᱦᱮᱸ? ᱵᱤᱡᱚᱭ ᱦᱟᱸᱥᱫᱟ᱾ ᱫᱮᱡ ᱱᱟ ᱤᱭᱟᱹ ᱠᱚ᱾ ᱱᱚᱣᱟ ᱟᱹᱛᱩ ᱨᱮ᱾ ᱥᱟᱞᱟ᱾ ᱛᱷᱚᱲᱟ ᱛᱟᱲᱟᱢ ᱧᱚᱜ ᱢᱮ᱾ ᱦᱮᱸ, ᱱᱚᱣᱟ ᱟᱹᱛᱩ ᱵᱷᱚᱜᱽᱱᱟᱰᱤ ᱟᱹᱛᱩ ᱫᱚ ᱵᱟᱝ, ᱚᱸᱰᱮ ᱠᱚ ᱵᱮᱱᱟᱣ ᱠᱟᱜ ᱠᱚ ᱚᱲᱟᱜ ᱨᱮ᱾ ᱦᱮᱸ, ᱠᱚᱞᱯᱚᱱᱟ᱾ ᱫᱮᱡ ᱱᱟ᱾ ᱦᱮᱢᱚᱱᱛ ᱥᱚᱨᱮᱱ᱾ ᱫᱮᱡ ᱮᱱ ᱠᱷᱟᱡ ᱫᱚ ᱩᱱᱤ ᱚᱠᱟᱨᱮ ᱵᱚᱞᱮ? ᱩᱱᱤ ᱟᱨ ᱢᱤᱫᱴᱮᱡ ᱫᱮᱡᱚᱜ ᱢᱮ᱾ ᱱᱚᱣᱟ ᱟᱹᱛᱩ ᱨᱮᱠᱚ ᱵᱮᱱᱟᱣ ᱠᱟᱜ ᱠᱚ ᱫᱮᱡ ᱠᱟᱱᱟ᱾ ᱵᱟᱹᱵᱩ, ᱵᱚᱞᱚᱜ ᱢᱮ ᱱᱚᱛᱮ᱾ ᱪᱤᱞᱤ ᱦᱚᱸᱭ ᱫᱮᱡ ᱮᱱᱟ ᱩᱱᱤ, ᱩᱱᱤ, ᱦᱟᱹᱱᱤ, ᱦᱟᱹᱱᱤ, ᱦᱟᱹᱱᱤ ᱡᱚᱦᱟᱨᱮᱫ ᱠᱟᱱ, ᱦᱟᱹᱱᱤ ᱡᱚᱦᱟᱨᱮᱫ ᱠᱟᱱ, ᱦᱟᱹᱱᱤ᱾ ᱦᱟᱹᱱᱤ, ᱦᱟᱹᱱᱤ, ᱵᱟᱝ, ᱦᱮᱢᱚᱱᱛ ᱥᱚᱨᱮᱱ ᱡᱚᱦᱟᱨᱮᱫ ᱠᱟᱱ, ᱦᱟᱹᱱᱤ᱾ ᱦᱳᱭ, ᱡᱚᱦᱟᱨ ᱠᱟᱱ᱾ ᱦᱳᱭ, ᱡᱚᱦᱟᱨᱮᱫ ᱠᱟᱱ ᱜᱮᱭᱟ, ᱫᱮᱡ ᱮᱱ᱾ ᱛᱟᱠ ᱱᱟᱹᱧ, ᱛᱟᱠ ᱫᱚ ᱱᱟᱥᱮᱱᱟᱜ᱾ ᱤᱧ ᱢᱟ ᱧᱮᱞ ᱫᱚ ᱟᱡ ᱵᱷᱩᱢᱟᱱ ᱤᱭᱟᱹ ᱥᱟᱨᱟ ᱫᱮᱡ ᱠᱟᱱ᱾ ᱤᱭᱟᱹ ᱣᱟᱞᱟ ᱫᱚ᱾ ᱩᱱᱤ ᱩᱰᱩᱠ ᱱᱟᱭ, ᱢᱚᱦᱰᱟᱭᱮᱱᱟᱭ, ᱟᱯᱮ ᱥᱮᱫ ᱜᱮ ᱪᱟᱞᱟᱜ ᱠᱟᱱᱟ᱾ ᱚᱱᱛᱮ ᱜᱮᱞᱮ ᱪᱟᱞᱟᱜᱼᱟ ᱱᱤᱛᱚᱜ ᱫᱚ, ᱱᱚᱸᱰᱮ ᱩᱱᱤ ᱞᱮ ᱠᱚᱭᱚᱜ ᱠᱟᱱᱟ ᱛᱚ᱾ ᱩᱱᱤ ᱞᱟᱦᱟ ᱨᱮ ᱫᱮᱡ ᱠᱟᱱ ᱜᱮᱭᱟ, ᱦᱮᱸ᱾ ᱡᱚᱦᱟᱨ, ᱡᱚᱦᱟᱨ, ᱡᱚᱦᱟᱨ᱾ ᱡᱚᱦᱟᱨ, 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 ᱡᱚᱦᱟᱨ᱾ ᱦᱮᱸ, ᱴᱷᱤᱠ ᱜᱮᱭᱟ᱾ ᱯᱤᱪᱷᱟᱹ ᱧᱮᱞᱚᱜ ᱠᱟᱱᱟ ᱱᱚᱝᱠᱟ᱾ ᱡᱚᱦᱟᱨ, ᱡᱚᱦᱟᱨ᱾ ᱡᱚᱦᱟᱨ, ᱡᱚᱦᱟᱨ᱾ ᱡᱚᱦᱟᱨ, ᱡᱚᱦᱟᱨ, ᱢᱟ ᱛᱚᱵᱮ᱾ ᱟᱨᱮ ᱨᱩᱠᱟ᱾ ᱠᱩᱲᱤ ᱠᱟᱱᱟᱭ ᱭᱟ? ᱤᱧ ᱛᱟᱹᱨᱤᱧ ᱧᱮᱞ ᱠᱮᱫᱮᱭᱟ ᱚᱱᱟ ᱛᱮᱦᱮᱧ ᱛᱟᱹᱨᱤ᱾ ᱠᱩᱲᱤ᱾ ᱠᱟᱹᱴᱤᱡ ᱠᱩᱲᱤ ᱦᱚᱯᱚᱱ ᱭᱟ᱾ ᱪᱟᱞᱟᱣ ᱱᱟᱭ ᱭᱟ᱾ ᱟᱯᱮ ᱥᱮᱫ ᱜᱮᱭᱟ᱾ ᱵᱚᱞᱚᱜ ᱯᱮ ᱡᱚᱛᱚ ᱡᱟᱦᱟᱸᱭ ᱜᱮ᱾ ᱱᱤᱛ ᱠᱚ ᱵᱚᱞᱚ ᱦᱚᱪᱚᱜ ᱜᱮᱭᱟ᱾ ᱦᱟᱱᱟᱴᱟᱜ ᱨᱮ ᱚᱠᱚᱭᱴᱟᱜ ᱢᱮᱱᱟᱭᱟ? ᱟᱨ ᱦᱚᱲ ᱠᱚ ᱵᱟᱛᱟᱣᱟ᱾ ᱵᱟᱝ, ᱵᱟᱝ᱾ ᱫᱟᱜ ᱮᱫ ᱠᱟᱱᱟᱭ᱾ ᱟᱫᱚ ᱱᱤᱛᱚᱜ ᱞᱮ ᱡᱤᱨᱟᱹᱣ ᱠᱟᱱᱟ ᱢᱤᱫᱴᱮᱡ ᱚᱲᱟᱜ ᱨᱮ, ᱡᱟᱦᱟᱸ ᱫᱚ ᱟᱹᱰᱤ ᱡᱳᱨᱮ ᱫᱟᱜ ᱮᱫ ᱠᱟᱱᱟ᱾ ᱟᱨ ᱱᱤᱛᱚᱜ ᱟᱞᱮ ᱵᱷᱚᱜᱽᱱᱟᱰᱤ ᱟᱹᱛᱩ ᱨᱮ ᱢᱮᱱᱟᱜ ᱞᱮᱭᱟ᱾ ᱴᱷᱤᱠ ᱜᱮᱭᱟ ᱛᱚ ᱫᱮᱞᱟᱝ ᱟᱨ ᱪᱮᱫ ᱵᱚᱱ ᱡᱤᱨᱟᱹᱣ ᱠᱚᱜᱼᱟ ᱱᱚᱝᱠᱟ ᱜᱮ, ᱟᱨ ᱵᱚᱱ ᱫᱟᱜ ᱟᱹᱥᱩᱲ ᱠᱟᱛᱮ ᱯᱷᱤᱨ ᱚᱱᱠᱟ ᱜᱮ ᱵᱚᱱ ᱟᱨᱚ ᱵᱚᱱ ᱫᱟᱬᱟ ᱵᱟᱲᱟᱭᱟ, ᱧᱮᱞ ᱟᱵᱚᱱ᱾ ᱥᱤᱫᱩ ᱠᱟᱹᱱᱦᱩ ᱠᱤᱱ ᱦᱩᱞ ᱞᱮᱫᱼᱟ ᱟᱨ ᱟᱹᱰᱤ ᱜᱟᱱ ᱦᱟᱡᱟᱨ ᱦᱟᱡᱟᱨ ᱢᱟᱹᱱᱢᱤ ᱡᱤᱣᱤ ᱱᱟᱥᱟᱣ ᱞᱮᱱᱟ, ᱥᱟᱦᱮᱵ ᱥᱚᱵᱷᱟ ᱠᱤᱱ ᱜᱚᱡ ᱞᱮᱫ ᱠᱚᱣᱟ ᱟᱨ ᱚᱡᱚᱭ ᱜᱟᱰᱟ ᱫᱟᱜ ᱞᱮᱠᱟ ᱢᱟᱭᱟᱝ ᱟᱹᱛᱩ ᱞᱮᱱᱟ᱾ ᱟᱫᱚ ᱱᱚᱜᱼᱚᱭ ᱚᱱᱟ ᱚᱡᱚᱭ ᱜᱟᱰᱟ ᱫᱟᱜ ᱞᱮᱠᱟ ᱢᱟᱭᱟᱝ ᱟᱹᱛᱩ ᱞᱮᱱᱛᱮ ᱛᱮᱦᱮᱧ ᱦᱚᱸ ᱫᱟᱜ ᱫᱟᱭ᱾ ᱟᱫᱚ ᱫᱟᱜ ᱮᱫᱟᱭ, ᱟᱫᱚ ᱥᱮᱨᱮᱧ ᱢᱮ ᱟᱫᱚ᱾ ᱚᱱᱟ ᱨᱮᱭᱟᱜ ᱥᱮᱨᱮᱧ ᱠᱟᱛᱮ ᱞᱟᱹᱭ ᱢᱮ᱾ ᱦᱮᱸ, ᱢᱟ ᱥᱮᱨᱮᱧ ᱢᱮ᱾ ᱦᱮᱸ? ᱥᱮᱨᱮᱧ ᱢᱮ, ᱥᱮᱨᱮᱧ ᱢᱮ᱾ ᱤᱧ ᱵᱟᱲᱟᱭ ᱞᱮᱱᱠᱷᱟᱱ ᱥᱮᱨᱮᱧ ᱜᱚᱲᱚ ᱠᱮᱭᱟ᱾ ᱟᱨ ᱤᱧ ᱵᱟᱹᱧ ᱵᱟᱲᱟᱭ᱾ ᱡᱟᱭᱱᱟ ᱫᱤᱥᱚᱢ ᱠᱷᱟᱹᱛᱤᱨ ᱛᱮ᱾ ᱥᱤᱫᱩ ᱠᱟᱹᱱᱦᱩ ᱞᱟᱹᱲᱦᱟᱹᱭ ᱫᱚᱠᱤᱱ ᱚᱸᱰᱮ ᱚᱱᱟ ᱠᱷᱚᱱ ᱡᱟᱹᱥᱛᱤ ᱧᱚᱜ ᱡᱮᱱᱟᱨᱮᱴᱚᱨ ᱜᱮ ᱟᱸᱡᱚᱢᱚᱜ ᱠᱟᱱᱟ᱾ ᱟᱫᱚ ᱥᱮᱨᱮᱧ ᱢᱮ, ᱥᱮᱨᱮᱧ ᱢᱮ᱾ ᱟᱸᱡᱚᱢᱚᱜ ᱜᱮᱭᱟ ᱦᱟᱸᱜ ᱢᱚᱡᱽ ᱜᱮ᱾ ᱜᱚᱡ ᱦᱚᱸᱠᱤᱱ ᱜᱚᱡ ᱠᱮᱫ ᱠᱚ, ᱵᱷᱤᱸᱫᱟᱹᱲ ᱦᱚᱸᱠᱤᱱ ᱵᱷᱤᱸᱫᱟᱹᱲ ᱠᱮᱫ ᱠᱚ, ᱜᱚᱡ ᱦᱚᱸᱠᱤᱱ ᱜᱚᱡ ᱠᱮᱫ ᱠᱚ, ᱵᱷᱤᱸᱫᱟᱹᱲ ᱦᱚᱸᱠᱤᱱ ᱵᱷᱤᱸᱫᱟᱹᱲ ᱠᱮᱫ ᱠᱚ᱾ ᱚᱡᱚᱭ ᱜᱟᱰᱟ ᱫᱟᱜ ᱞᱮᱠᱟ ᱢᱟᱭᱟᱝ ᱟᱹᱛᱩ ᱞᱮᱱᱟ᱾ ᱚᱡᱚᱭ ᱜᱟᱰᱟ ᱫᱟᱜ ᱞᱮᱠᱟ ᱢᱟᱭᱟᱝ ᱟᱹᱛᱩ ᱞᱮᱱᱟ᱾ ᱦᱩᱭᱱᱟ? ᱤᱱᱟᱹᱜ ᱵᱷᱳᱨ ᱜᱮ? ᱟᱹᱰᱤ ᱟᱹᱰᱤ ᱥᱟᱨᱦᱟᱣ ᱥᱮᱨᱮᱧ ᱵᱟᱵᱚᱫ ᱛᱮ᱾